ᱦᱮᱞᱳ ᱜᱟᱛᱮ ᱠᱚ, ᱥᱟᱱᱟᱢ ᱠᱚ ᱡᱚᱦᱟᱨ ᱜᱮ᱾ ᱤᱧ ᱜᱮ ᱵᱮᱱᱤᱨᱟᱢ ᱥᱚᱨᱮᱱ, ᱥᱟᱱᱛᱷᱟᱞ ᱟᱠᱷᱲᱟ ᱨᱩ ᱨᱟᱦᱟ ᱪᱮᱱᱮᱞ ᱨᱮ ᱟᱯᱮ ᱥᱟᱱᱟᱢ ᱠᱚ ᱥᱟᱹᱜᱩᱱ ᱫᱟᱨᱟᱢ᱾ ᱛᱮᱦᱮᱧ ᱛᱩᱢᱫᱟᱜ ᱠᱷᱚᱱᱟᱝ ᱛᱤᱱᱟᱹᱜ ᱜᱚᱴᱟᱝ ᱟᱲᱟᱝ ᱩᱰᱩᱝᱚᱜᱼᱟ, ᱛᱤᱱᱟᱹᱜ ᱜᱚᱴᱟᱝ ᱟᱣᱟᱡᱽ ᱩᱰᱩᱝᱚᱜᱼᱟ, ᱚᱱᱟ ᱥᱟᱱᱟᱢ ᱟᱣᱟᱡᱽ ᱤᱧ ᱞᱟᱹᱭ ᱯᱮ ᱛᱟᱵᱚᱱᱟ᱾ ᱛᱩᱢᱫᱟᱜ ᱠᱷᱚᱱᱟᱜ ᱢᱟᱛᱨᱚ 8, 9 ᱭᱟ ᱠᱩᱪ 10 ᱤᱱᱠᱟᱹ ᱠᱩᱪ ᱟᱣᱟᱡᱽ ᱢᱮᱱᱟᱜᱼᱟ᱾ ᱵᱟᱥ ᱤᱱᱟᱹ ᱟᱣᱟᱡᱽ ᱮᱢ ᱥᱮᱪᱮᱫ ᱞᱮᱠᱷᱟᱱ ᱫᱚ ᱢᱟᱱᱮ ᱥᱟᱱᱛᱷᱟᱞ ᱨᱮᱭᱟᱜ ᱢᱟᱱᱮ ᱠᱳᱭ ᱟᱹᱨᱤᱪᱟᱹᱞᱤ ᱨᱮᱭᱟᱜ ᱠᱳᱭ ᱵᱷᱤ ᱥᱮᱨᱮᱧ ᱨᱮᱭᱟᱜ ᱠᱳᱭ ᱵᱷᱤ ᱨᱩ ᱥᱟᱱᱟᱢ ᱨᱩ ᱫᱟᱲᱮᱭᱟᱜᱼᱟ᱾ ᱡᱮᱭᱥᱮ ᱥᱚᱦᱨᱟᱭ ᱦᱩᱭᱱᱟ, ᱫᱚᱝ, ᱞᱟᱜᱽᱲᱮ, ᱠᱟᱨᱟᱢ, ᱫᱟᱸᱥᱟᱭ ᱥᱟᱱᱟᱢ ᱨᱩ ᱫᱟᱲᱮᱭᱟᱜᱼᱟ᱾ ᱢᱟᱛᱨᱚ ᱟᱢ 9 ᱭᱟ 10 ᱴᱟᱝ ᱥᱤᱨᱯ ᱟᱣᱟᱡᱽ ᱮᱢ ᱟᱹᱠᱤᱞ ᱮᱱᱟ, ᱡᱟᱦᱟᱸ ᱞᱮᱠᱟ ᱛᱩᱢᱫᱟᱜ ᱠᱷᱚᱱ ᱩᱰᱩᱝ ᱦᱚᱪᱚ ᱫᱟᱲᱮᱭᱟᱫᱟ, ᱛᱚ ᱟᱹᱠᱤᱞ ᱩᱰᱩᱠ ᱫᱮᱨᱤ ᱵᱟᱹᱱᱩᱜ ᱟᱱᱟ᱾ ᱟᱨ ᱟᱵᱚ ᱱᱚᱣᱟ ᱱᱟᱣᱟ ᱭᱩᱣᱚᱠ ᱠᱚ ᱞᱟᱹᱜᱤᱫ ᱢᱤᱫᱴᱮᱱ ᱠᱷᱟᱵᱟᱨ, ᱢᱟᱱᱮ ᱟᱞᱚᱯᱮ ᱟᱹᱲᱤᱥᱚᱜ ᱛᱟᱵᱚᱱᱟ᱾ ᱢᱟᱱᱮ ᱥᱚᱢᱟᱡᱽ ᱫᱚ ᱟᱹᱵᱷᱤ ᱦᱚᱸ ᱯᱟᱹᱦᱤᱞ ᱞᱮᱠᱟ ᱜᱮ ᱦᱮᱱᱟᱜ ᱛᱟᱵᱚᱱᱟ, ᱢᱮᱱᱠᱷᱟᱱ ᱵᱟᱠᱚ ᱢᱮᱱᱟ ᱠᱤ ᱥᱚᱦᱨᱟᱭ ᱵᱚᱱ ᱮᱱᱮᱡ ᱠᱟᱱᱟ, ᱠᱟᱨᱟᱢ ᱦᱚᱸᱵᱚᱱ ᱮᱱᱮᱡ ᱠᱟᱱᱟ, ᱫᱟᱸᱥᱟᱭ, ᱥᱟᱱᱟᱢ ᱵᱚᱱ ᱮᱱᱮᱡ ᱠᱟᱱᱟ, ᱢᱮᱱᱠᱷᱟᱱ ᱨᱩᱨᱩ ᱫᱚ ᱵᱟᱵᱚᱱ ᱵᱟᱲᱟᱭᱟ᱾ ᱱᱤᱛᱚᱜ ᱡᱮ ᱯᱟᱦᱞᱮ ᱨᱮᱱ ᱡᱚ ᱦᱟᱲᱟᱢ ᱵᱟ ᱠᱚ ᱡᱚ ᱠᱚ ᱥᱟᱨᱮᱡ ᱠᱟᱱ ᱛᱟᱵᱚᱱᱟ, ᱵᱟᱥ ᱩᱱᱠᱩ ᱠᱚ ᱨᱩᱭᱟ, ᱢᱮᱱᱠᱷᱟᱱ ᱛᱟᱭᱚᱢ ᱛᱟᱭᱚᱢ ᱛᱮ ᱟᱵᱚ ᱥᱤᱨᱯ ᱛᱤ ᱵᱚᱱ ᱛᱷᱟᱭᱚᱭᱟ᱾ ᱚᱱᱟ ᱫᱚ ᱪᱮᱫ ᱮᱢ ᱥᱮᱪᱮᱫᱚᱜᱼᱟ? ᱢᱤᱫ ᱫᱤᱱ ᱦᱤᱞᱳᱜ ᱩᱱᱠᱩ ᱠᱚ ᱪᱟᱞᱟᱣ ᱞᱮᱱᱠᱷᱟᱱ ᱯᱷᱤᱨ ᱟᱵᱚ ᱵᱚᱱ ᱛᱟᱦᱮᱱᱟ, ᱯᱷᱤᱨ ᱟᱵᱚ ᱯᱷᱤᱨ ᱵᱟᱵᱚ ᱨᱩ ᱫᱟᱲᱮᱭᱟᱜᱼᱟ, ᱯᱷᱤᱨ ᱟᱵᱚᱨᱮᱱ ᱜᱤᱫᱟᱹᱨ ᱪᱮᱫ ᱵᱚᱱ ᱥᱮᱪᱮᱫ ᱟᱠᱚᱣᱟ ᱩᱱᱠᱩ? ᱚᱱᱟ ᱠᱷᱟᱹᱛᱤᱨ ᱢᱟ ᱛᱤᱦᱤᱧ ᱟᱢ ᱡᱟᱦᱟᱸ ᱡᱟᱭᱜᱟ ᱨᱮᱱ ᱠᱟᱱᱟᱢ, ᱟᱢ ᱟᱢᱟᱜ ᱡᱟᱭᱜᱟ ᱨᱮ ᱨᱩ ᱨᱟᱦᱟ ᱛᱤᱦᱤᱧ ᱥᱟᱱᱛᱷᱟᱞ ᱟᱠᱷᱲᱟ ᱨᱩ ᱪᱮᱱᱮᱞ ᱛᱮ ᱛᱤᱦᱤᱧ ᱟᱢᱤᱧ ᱮᱢᱟᱣᱟᱢ ᱠᱟᱱᱟ᱾ ᱟᱨ ᱢᱟ ᱥᱟᱱᱟᱢ ᱜᱮ ᱥᱮᱪᱮᱫ ᱛᱟᱵᱚᱱ ᱯᱮ, ᱴᱷᱤᱠ ᱜᱮᱭᱟ? ᱟᱨ ᱱᱤᱛᱚᱜ ᱢᱟᱱᱮ ᱛᱩᱢᱫᱟᱜ ᱨᱩ ᱠᱷᱚᱱ ᱢᱟᱲᱟᱝ ᱨᱮ, ᱛᱩᱢᱫᱟᱜ ᱨᱩ ᱠᱷᱚᱱ ᱢᱟᱲᱟᱝ ᱨᱮ ᱯᱟᱦᱞᱮ ᱟᱢ ᱢᱚᱪᱟᱛᱮ ᱟᱹᱠᱤᱞᱚᱜ ᱦᱩᱭᱩᱜ ᱛᱟᱢᱟ᱾ ᱢᱚᱪᱟᱛᱮ ᱡᱩᱫᱤ ᱟᱲᱟᱝ ᱮᱢ ᱛᱩᱫ ᱫᱟᱲᱮᱭᱟᱫᱟ, ᱛᱚ ᱛᱤ ᱛᱮᱦᱚᱸ ᱟᱲᱟᱝ ᱩᱰᱩᱝ ᱨᱮ ᱫᱮᱨᱤ ᱵᱟᱝ ᱦᱩᱭ ᱟᱢᱟ, ᱴᱷᱤᱠ ᱜᱮᱭᱟ? ᱛᱚ ᱱᱤᱛᱚᱜ ᱞᱟᱥᱴ ᱵᱷᱤᱰᱤᱭᱳ ᱨᱩ ᱠᱟᱛᱮᱧ ᱟᱸᱡᱚᱢ ᱟᱵᱚᱱᱟ, ᱛᱩᱢᱫᱟᱜ ᱨᱩ ᱠᱟᱛᱮᱧ ᱟᱸᱡᱚᱢ ᱟᱵᱚᱱᱟ, ᱟᱨ ᱢᱚᱪᱟ ᱛᱮᱦᱚᱸ ᱨᱩ ᱠᱟᱛᱮᱧ ᱟᱸᱡᱚᱢ ᱟᱵᱚᱱᱟ᱾ ᱟᱨ ᱚᱱᱮᱧ ᱞᱟᱹᱭ ᱠᱮᱫ ᱛᱟᱵᱚᱱ, 9 ᱭᱟ 10 ᱜᱚᱴᱟᱝ ᱠᱩᱪ ᱚᱱᱠᱟ ᱟᱣᱟᱡᱽ ᱢᱮᱱᱟᱜᱼᱟ᱾ ᱵᱟᱥ ᱤᱱᱟᱹᱜ ᱯᱟᱦᱞᱮ ᱚᱱᱟ ᱟᱣᱟᱡᱽ ᱡᱟᱦᱟᱸ ᱞᱮᱠᱟ ᱠᱟᱛᱮ ᱛᱩᱫ ᱛᱟᱵᱚᱱ ᱯᱮ, ᱚᱱᱟ ᱛᱟᱭᱚᱢ ᱱᱟᱦᱟᱜ ᱯᱷᱤᱨ ᱪᱮᱫ ᱞᱮᱠᱟ ᱠᱚ ᱨᱩᱭᱟ, ᱚᱱᱟ ᱠᱚ ᱥᱟᱱᱟᱢᱤᱧ ᱫᱟᱨᱥᱟᱣ ᱟᱯᱮ ᱛᱟᱵᱚᱱᱟ, ᱴᱷᱤᱠ ᱜᱮᱭᱟ? ᱛᱚ ᱴᱷᱤᱠ ᱜᱮᱭᱟ, ᱛᱩᱢᱫᱟᱜ ᱨᱩ ᱠᱟᱛᱮ ᱛᱤᱧ ᱩᱫᱩᱜ ᱟᱯᱮ ᱠᱟᱱ ᱛᱟᱵᱚᱱᱟ᱾ ᱢᱟ ᱛᱩᱢᱫᱟᱜ ᱨᱩᱧ ᱜᱚᱜ ᱪᱩᱠᱟᱹᱣ ᱠᱟᱫᱟ, ᱴᱷᱤᱠ ᱜᱮᱭᱟ? ᱟᱨ ᱛᱩᱢᱫᱟᱜ ᱨᱩ ᱠᱷᱚᱱ ᱢᱟᱲᱟᱝ ᱨᱮ ᱚᱠᱟ ᱥᱟ ᱛᱤᱱᱟᱹᱜ ᱟᱣᱟᱡᱽ ᱢᱮᱱᱟᱜᱼᱟ, ᱚᱱᱟᱧ ᱞᱟᱹᱭ ᱟᱯᱮ ᱠᱟᱱ ᱛᱟᱵᱚᱱᱟ, ᱴᱷᱤᱠ ᱜᱮᱭᱟ? ᱛᱚ ᱱᱚᱣᱟ ᱥᱟ ᱡᱚᱡᱚᱢ ᱱᱟᱠᱷᱟ, ᱱᱚᱣᱟ ᱥᱟ ᱠᱷᱚᱱᱟᱝ ᱯᱮ ᱞᱮᱠᱟᱱ ᱟᱣᱟᱡᱽ ᱩᱰᱩᱝᱚᱜᱼᱟ᱾ ᱟᱨ ᱞᱮᱸᱜᱟ ᱛᱤ ᱥᱟ, ᱱᱚᱣᱟ ᱥᱟ ᱠᱷᱚᱱᱟᱝ ᱵᱟᱨ ᱞᱮᱠᱟᱱ ᱟᱣᱟᱡᱽ ᱩᱰᱩᱝᱚᱜᱼᱟ, ᱯᱮ ᱞᱮᱠᱟᱱ ᱟᱣᱟᱡᱽ ᱩᱰᱩᱝᱚᱜᱼᱟ᱾ ᱴᱷᱤᱠ ᱜᱮᱭᱟ, ᱞᱟᱹᱭ ᱟᱯᱮ ᱠᱟᱹᱱᱟᱹᱧ ᱦᱟᱸᱜ᱾ ᱟᱨ ᱢᱤᱫ ᱫᱷᱟᱣ ᱨᱮ ᱵᱟᱱᱟᱨ ᱢᱮᱥᱟ ᱠᱟᱛᱮ, ᱢᱤᱫ ᱫᱷᱟᱣ ᱨᱮ ᱵᱟᱱᱟᱨ ᱢᱮᱥᱟ ᱠᱟᱛᱮᱢ ᱨᱩᱭᱟ, ᱛᱚ ᱚᱱᱟ ᱠᱷᱚᱱ ᱦᱚᱸ ᱯᱷᱤᱨ ᱯᱮ ᱜᱚᱴᱟᱝ ᱯᱷᱤᱨ ᱢᱮᱱᱟᱜᱼᱟ᱾ ᱴᱷᱤᱠ ᱜᱮᱭᱟ, ᱛᱚ ᱛᱩᱢᱫᱟᱜ ᱠᱤ ᱚᱨ ᱵᱚᱱ ᱪᱟᱞᱟᱜ ᱠᱟᱱᱟ, ᱪᱮᱫ ᱪᱮᱫ ᱢᱮᱱᱟᱜ ᱟᱱᱟ ᱟᱣᱟᱡᱽ ᱟᱨ ᱪᱮᱫ ᱞᱮᱠᱟᱢ ᱨᱩᱭᱟ, ᱠᱟᱹᱴᱩᱵ ᱪᱮᱫ ᱞᱮᱠᱟ ᱯᱚᱡᱤᱥᱚᱱ ᱨᱮᱢ ᱫᱚᱦᱚᱭᱟ, ᱴᱷᱤᱠ ᱜᱮᱭᱟ, ᱪᱮᱫ ᱞᱮᱠᱟᱢ ᱫᱟᱞ ᱨᱮ ᱪᱮᱫ ᱞᱮᱠᱟᱱ ᱟᱲᱟᱝ ᱩᱰᱩᱝᱚᱜᱼᱟ᱾ ᱛᱚ ᱢᱟ ᱡᱟᱦᱟᱸᱭ ᱯᱮ ᱥᱮᱪᱮᱫᱚᱜ ᱠᱟᱱ ᱛᱟᱵᱚᱱᱟ, ᱛᱚ ᱢᱟ ᱥᱟᱶ ᱨᱮ ᱡᱩᱫᱤ ᱚᱲᱟᱜ ᱨᱮ ᱦᱮᱱᱟᱜ ᱯᱮ ᱛᱟᱵᱚᱱᱟ, ᱢᱮᱱᱠᱷᱟᱱ ᱢᱟ ᱛᱩᱢᱫᱟᱜ ᱟᱯᱮ ᱦᱚᱸ ᱢᱟ ᱥᱟᱶ ᱨᱮ ᱩᱰᱩᱝ ᱛᱟᱵᱚᱱ ᱯᱮ, ᱟᱨ ᱤᱧ ᱥᱟᱶ ᱥᱟᱶᱛᱮ ᱢᱟ ᱟᱯᱮ ᱦᱚᱸ ᱨᱩᱭ ᱛᱟᱵᱚᱱ ᱯᱮ᱾ ᱴᱷᱤᱠ ᱜᱮᱭᱟ, ᱛᱚ ᱪᱟᱞᱟᱜ ᱠᱟᱱᱟ ᱵᱚ ᱛᱩᱢᱫᱟᱜ ᱠᱤ ᱚᱨ᱾ ᱡᱮᱭᱥᱮ, ᱛᱚ ᱱᱚᱣᱟ ᱡᱚᱡᱚᱢ ᱱᱟᱠᱷᱟ, ᱴᱷᱤᱠ, ᱱᱚᱣᱟ ᱥᱟ ᱠᱷᱚᱱᱤᱧ ᱞᱟᱹᱭ ᱠᱮᱫ ᱛᱟᱵᱚᱱᱟ ᱯᱮ ᱜᱚᱴᱟᱝ ᱟᱣᱟᱡᱽ ᱢᱮᱱᱟᱜᱼᱟ᱾ ᱛᱚ ᱢᱚᱪᱟ ᱛᱤᱧ ᱞᱟᱹᱭ ᱞᱟᱦᱟ ᱟᱯᱮ ᱠᱟᱱᱟ ᱪᱮᱫ ᱪᱮᱫ ᱠᱟᱱᱟ᱾ ᱢᱤᱫᱴᱮᱱ ᱢᱮᱱᱟᱜᱼᱟ ᱛᱤᱧ, ᱛᱤᱧ ᱢᱮᱱᱟᱜᱼᱟ ᱢᱤᱫᱴᱮᱱ, ᱛᱤᱧ ᱯᱟᱦᱞᱟ, ᱫᱚᱥᱟᱨ ᱨᱮ ᱦᱩᱭᱱᱟ ᱛᱟᱝ, ᱟᱨ ᱛᱮᱥᱟᱨ ᱨᱮ ᱦᱩᱭᱩᱜ ᱠᱟᱱᱟ ᱛᱷᱤᱯ, ᱛᱷᱤᱯ᱾ ᱨᱩᱭ ᱞᱟᱦᱟ ᱢᱟᱲᱟᱝ ᱨᱮ ᱡᱩᱫᱤ ᱰᱟᱭᱨᱮᱠᱴ ᱵᱚᱱ ᱧᱮᱞᱟ ᱛᱚ ᱟᱣᱟᱡᱽ ᱱᱟᱥᱮ ᱠᱟᱹᱴᱤᱡ ᱵᱮᱥ ᱛᱮ ᱵᱟᱵᱚᱱ ᱵᱩᱡᱷᱟᱹᱣ ᱫᱟᱲᱮᱭᱟᱜᱼᱟ᱾ ᱛᱚ ᱟᱯᱮ ᱴᱷᱮᱱ ᱠᱷᱚᱱ ᱨᱤᱠᱩᱭᱮᱥᱴ ᱢᱮᱱᱟᱜᱼᱟ ᱱᱟᱝ, ᱦᱮᱰᱯᱷᱳᱱ ᱢᱮᱱᱟᱜᱼᱟ ᱱᱟᱝ, ᱮᱱᱠᱷᱟᱱ ᱦᱮᱰᱯᱷᱳᱱ ᱞᱟᱜᱟᱣ ᱛᱟᱵᱚᱱ ᱯᱮ, ᱪᱮᱫᱟᱜ ᱥᱮ ᱦᱮᱰᱯᱷᱳᱱ ᱞᱟᱜᱟᱣ ᱠᱟᱛᱮ ᱯᱩᱨᱟᱹ ᱠᱞᱤᱭᱟᱨ ᱟᱣᱟᱡᱽ ᱦᱤᱡᱩᱜᱼᱟ᱾ ᱴᱷᱤᱠ ᱜᱮᱭᱟ, ᱪᱮᱫ ᱞᱮᱠᱟ ᱟᱣᱟᱡᱽ ᱦᱤᱡᱩᱜ ᱠᱟᱱᱟ ᱚᱱᱟ᱾ ᱢᱟ ᱪᱟᱞᱟᱜ ᱠᱟᱱᱟ ᱵᱚ ᱛᱩᱢᱫᱟᱜ ᱠᱤ ᱚᱨ᱾ ᱛᱚ ᱪᱮᱫ ᱤᱧ ᱞᱟᱹᱭ ᱠᱮᱫ ᱛᱟᱵᱚᱱᱟ? ᱛᱤᱧ᱾ ᱛᱚ ᱛᱤᱧ ᱫᱚ ᱱᱚᱣᱟ ᱯᱚᱱᱚᱢ ᱠᱟᱹᱴᱩᱵ ᱛᱟᱞᱟ ᱨᱮᱫᱚ ᱵᱟᱝ ᱫᱟᱞ ᱠᱟᱛᱮ ᱟᱲᱮ ᱧᱚᱜ ᱨᱮ ᱱᱚᱣᱟ ᱯᱚᱱᱚᱢ ᱠᱟᱹᱴᱩᱵ ᱛᱮ ᱫᱟᱞ ᱠᱟᱛᱮ ᱵᱚᱱ ᱟᱲᱟᱜᱟ᱾ ᱴᱷᱤᱠ ᱜᱮᱭᱟ, ᱛᱚ ᱟᱣᱟᱡᱽ ᱩᱰᱩᱝᱚᱜᱼᱟ ᱛᱤᱧ, ᱟᱸᱡᱚᱢ ᱯᱮ᱾ ᱯᱟᱥᱮ ᱵᱟᱝ ᱟᱸᱡᱚᱢ ᱩᱨᱩᱢᱚᱜ ᱠᱟᱱᱟ, ᱤᱠᱟᱹᱧ ᱠᱷᱚᱡᱚᱜ ᱚᱱᱟ ᱞᱟᱹᱜᱤᱫ ᱛᱮ, ᱢᱮᱱᱠᱷᱟᱱ ᱦᱮᱰᱯᱷᱳᱱ ᱤᱭᱩᱡᱽ ᱛᱟᱵᱚᱱ ᱯᱮ, ᱴᱷᱟᱹᱣᱠᱟᱹ ᱯᱮ ᱵᱩᱡᱷᱟᱹᱣ ᱫᱟᱲᱮᱭᱟᱜᱼᱟ᱾ ᱛᱤᱧ, ᱴᱷᱤᱠ? ᱱᱚᱝᱠᱟ ᱠᱟᱛᱮᱢ ᱫᱟᱞ ᱞᱮᱠᱷᱟᱱ, ᱫᱟᱞ ᱠᱟᱛᱮ ᱟᱲᱟᱜ ᱢᱮ, ᱛᱚ ᱛᱤᱧ ᱩᱰᱩᱝᱚᱜᱼᱟ᱾ ᱟᱨ ᱫᱚᱥᱟᱨ ᱪᱮᱫ ᱤᱧ ᱞᱟᱹᱭ ᱠᱟᱫ ᱛᱟᱵᱚᱱᱟ? ᱛᱟᱝ᱾ ᱴᱷᱤᱠ ᱜᱮᱭᱟ? ᱛᱚ ᱛᱟᱝ ᱫᱚ ᱪᱮᱫ ᱪᱤᱠᱟᱹ ᱦᱩᱭᱩᱜᱼᱟ? ᱱᱚᱣᱟ ᱯᱚᱱᱚᱢ ᱠᱟᱹᱴᱩᱵ ᱚᱥᱟᱨ ᱠᱟᱛᱮ, ᱯᱚᱱᱚᱢ ᱠᱟᱹᱴᱩᱵ ᱚᱥᱟᱨ ᱠᱟᱛᱮ ᱱᱚᱝᱠᱟ ᱫᱟᱫᱟᱞ ᱦᱩᱭᱩᱜᱼᱟ᱾ ᱟᱨ ᱠᱚᱢ ᱥᱮ ᱠᱚᱢ ᱱᱤᱱᱟᱹᱜ, ᱟᱲᱮ ᱨᱮᱫᱚ ᱵᱟᱝ, ᱛᱟᱞᱟ ᱦᱟᱹᱵᱤᱡ ᱠᱚᱢ ᱥᱮ ᱠᱚᱢ᱾ ᱴᱷᱤᱠ ᱜᱮᱭᱟ? ᱛᱚ ᱧᱮᱞ ᱯᱮ, ᱟᱸᱡᱚᱢᱚᱜ ᱠᱟᱱᱟ ᱚᱠᱟ ᱞᱮᱠᱟ? ᱫᱟᱞ ᱠᱟᱛᱮ ᱟᱲᱟᱜ᱾ ᱴᱷᱤᱠ ᱜᱮᱭᱟ, ᱯᱟᱥᱮᱡ ᱯᱮ ᱵᱟᱯᱮ ᱟᱸᱡᱚᱢ ᱩᱨᱩᱢ ᱮᱫᱟ, ᱢᱮᱱᱠᱷᱟᱱ ᱠᱟᱹᱴᱤᱡ ᱴᱨᱟᱭ ᱛᱟᱵᱚᱱ ᱯᱮ, ᱟᱯᱮ ᱦᱚᱸ ᱴᱨᱟᱭ ᱛᱟᱵᱚᱱ, ᱥᱮᱪᱮᱫ ᱛᱟᱵᱚᱱ ᱯᱮ᱾ ᱛᱚ ᱛᱤᱧ ᱩᱰᱩᱠ ᱛᱟᱵᱚᱱ ᱱᱤᱝᱠᱟᱹ, ᱛᱤᱧ, ᱛᱟᱝ, ᱯᱷᱤᱨ ᱛᱷᱤᱯ᱾ ᱛᱷᱤᱯ ᱫᱚ ᱱᱤᱝᱠᱟᱹ ᱠᱟᱛᱮ ᱱᱚᱣᱟ ᱯᱚᱱᱚᱝ ᱠᱩᱴᱤ ᱵᱚᱱ ᱫᱟᱵᱟᱣᱟ, ᱴᱷᱤᱠ ᱜᱮᱭᱟ? ᱴᱷᱤᱠ ᱜᱮᱭᱟ, ᱱᱤᱝᱠᱟᱹᱢ ᱫᱟᱵᱟᱣᱟ ᱛᱚ ᱦᱤᱡᱩᱜᱼᱟ ᱛᱷᱤᱯ᱾ ᱛᱚ ᱯᱮᱭᱟᱧ ᱞᱟᱹᱭ ᱠᱮᱫ ᱛᱟᱵᱚᱱᱟ, ᱤᱧ ᱛᱟᱭᱚᱢ ᱛᱮ ᱢᱟ ᱨᱩᱭ ᱛᱟᱵᱚᱱ ᱯᱮ᱾ ᱡᱮᱥᱮ ᱪᱮᱫ ᱤᱧ ᱞᱟᱹᱭ ᱠᱮᱫᱟ? ᱛᱤᱧ, ᱚᱱᱟ ᱫᱚ ᱛᱟᱝ, ᱛᱟᱝ ᱦᱩᱭᱱᱟ ᱚᱱᱟ ᱫᱚ, ᱟᱨ ᱪᱮᱫ? ᱛᱷᱤᱯ᱾ ᱴᱷᱤᱠ ᱜᱮᱭᱟ᱾ ᱛᱚ ᱡᱚᱡᱚᱢ ᱱᱟᱠᱷᱟ ᱨᱮᱭᱟᱜ ᱠᱟᱹᱨᱤᱵ ᱵᱚᱱ ᱠᱞᱤᱭᱟᱨ ᱮᱱᱟ᱾ ᱱᱤᱛᱚᱜ ᱞᱮᱸᱜᱟ ᱯᱟᱦᱴᱟ ᱞᱟᱹᱭ ᱟᱯᱮ ᱠᱟᱱ ᱛᱟᱵᱚᱱᱟ, ᱴᱷᱤᱠ ᱜᱮᱭᱟ᱾ ᱛᱚ ᱱᱚᱣᱟ ᱫᱷᱟᱨᱟ ᱨᱮ ᱢᱮᱱᱟᱜᱼᱟ, ᱱᱚᱣᱟ ᱥᱟᱱ ᱦᱚᱸ ᱯᱮᱭᱟ ᱢᱮᱱᱟᱜᱼᱟ᱾ ᱢᱤᱫᱴᱮᱡ ᱦᱩᱭᱩᱜ ᱠᱟᱱᱟ ᱫᱟᱝ, ᱫᱟᱝ, ᱫᱟᱝ ᱢᱮᱱ ᱭᱟ ᱜᱟ ᱦᱚᱸ ᱢᱮᱱ ᱫᱟᱲᱮᱭᱟᱜᱼᱟ, ᱴᱷᱤᱠ ᱜᱮᱭᱟ᱾ ᱛᱚ ᱜᱟᱢ ᱢᱮᱱ ᱭᱟ ᱛᱚ ᱫᱟᱝ ᱮᱢ ᱢᱮᱱ, ᱴᱷᱤᱠ ᱜᱮᱭᱟ, ᱟᱝᱜᱟᱢ ᱢᱮᱱ, ᱚᱱᱟ ᱦᱩᱭᱩᱜ ᱠᱟᱱᱟ, ᱴᱷᱤᱠ᱾ ᱛᱚ ᱫᱟᱝ, ᱪੌᱛᱷᱟ ᱨᱮ ᱫᱟᱝ, ᱡᱮᱥᱮ ᱚᱱᱟ ᱫᱚ ᱪᱮᱫ ᱞᱮᱠᱟ? ᱱᱤᱱᱟᱹᱜ ᱨᱮ ᱫᱟᱞ ᱠᱟᱛᱮ ᱱᱚᱣᱟ ᱫᱚᱵᱚᱱ ᱟᱲᱟᱜᱟ, ᱴᱷᱤᱠ ᱜᱮᱭᱟ᱾ ᱡᱮᱥᱮ ᱟᱸᱡᱚᱢ ᱯᱮ, ᱫᱟᱞ ᱠᱟᱛᱮ ᱵᱚᱱ ᱟᱲᱟᱜᱟ, ᱛᱚ ᱪᱮᱫ ᱦᱤᱡᱩᱜ ᱠᱟᱱᱟ? ᱫᱟᱝ, ᱫᱟᱝ ᱦᱤᱡᱩᱜ ᱠᱟᱱᱟ, ᱴᱷᱤᱠ ᱜᱮᱭᱟ᱾ ᱱᱟᱥᱮᱱᱟᱜ ᱟᱯᱮ ᱦᱚᱸ ᱠᱳᱥᱤᱥ ᱛᱟᱵᱚᱱ ᱯᱮ, ᱫᱟᱝ, ᱴᱷᱤᱠ᱾ ᱤᱥᱠᱮ ᱵᱟᱫ ᱢᱮᱱᱟᱜᱼᱟ ᱫᱷᱟᱯ᱾ ᱫᱷᱟᱯ ᱫᱚ ᱪᱮᱫ ᱞᱮᱠᱟ? ᱫᱷᱟᱯ ᱫᱚ ᱱᱚᱝᱠᱟᱢ ᱫᱟᱵᱟᱣ ᱜᱚᱫᱟ, ᱴᱷᱤᱠ ᱜᱮᱭᱟ, ᱱᱚᱝᱠᱟ ᱫᱟᱵᱟᱣ, ᱴᱷᱤᱠ ᱜᱮᱭᱟ᱾ ᱱᱚᱣᱟ ᱫᱚ ᱯᱷᱮ ᱦᱚᱸ ᱢᱮᱱ ᱫᱟᱲᱮᱭᱟᱜᱼᱟ ᱭᱟ ᱫᱷᱟᱯ ᱦᱚᱸ ᱢᱮᱱ ᱫᱟᱲᱮᱭᱟᱜᱼᱟ, ᱴᱷᱤᱠ ᱜᱮᱭᱟ᱾ ᱯᱟᱸᱪᱣᱟ ᱪᱮᱫ ᱤᱧ ᱞᱟᱹᱭ ᱠᱮᱫ ᱛᱟᱵᱚᱱᱟ? ᱫᱷᱟᱯ ᱯᱮ ᱢᱮᱱ ᱫᱟᱲᱮᱭᱟᱜᱼᱟ ᱭᱟ ᱛᱚ ᱯᱷᱮ ᱦᱚᱸ ᱢᱮᱱ ᱫᱟᱲᱮᱭᱟᱜᱼᱟ, ᱯᱷᱮ᱾ ᱨᱩ ᱨᱮ ᱦᱟᱸᱜ ᱱᱚᱣᱟ ᱠᱚᱫᱚ ᱤᱭᱩᱡᱽ ᱨᱮ ᱦᱤᱡᱩᱜᱼᱟ᱾ ᱯᱷᱤᱞᱦᱟᱞ ᱡᱮᱞᱮᱠᱟ ᱞᱟᱹᱭᱮᱫ ᱛᱟᱵᱚᱱᱟ ᱚᱱᱠᱟ ᱟᱯᱮ ᱠᱷᱟᱹᱞᱤ ᱟᱣᱟᱡᱽ ᱩᱰᱩᱝ ᱨᱮ ᱠᱷᱟᱹᱞᱤ ᱠᱳᱥᱤᱥ ᱛᱟᱵᱚᱱ ᱯᱮ, ᱴᱷᱤᱠ ᱜᱮᱭᱟ᱾ ᱤᱥᱠᱮ ᱵᱟᱫ ᱪᱟᱴᱷᱟ ᱨᱮ ᱢᱮᱱᱟᱜᱼᱟ ᱫᱟᱦᱩ, ᱫᱟᱦᱩ ᱡᱮᱥᱮ ᱫᱟᱞ ᱠᱟᱛᱮ ᱫᱟᱵᱟᱣ ᱢᱮ, ᱫᱟᱞ ᱥᱟᱶᱛᱮ ᱫᱟᱵᱟᱣ ᱢᱮ, ᱡᱮᱥᱮ ᱫᱟᱞ ᱥᱟᱶᱛᱮ ᱫᱟᱵᱟᱣ ᱠᱚ ᱛᱟᱵᱚᱱ ᱯᱮ, ᱴᱷᱤᱠ ᱜᱮᱭᱟ᱾ ᱡᱮᱥᱮ ᱧᱮᱞ ᱟᱨ ᱢᱤᱫ ᱫᱷᱟᱣ ᱟᱸᱡᱚᱢ ᱯᱮ, ᱴᱷᱤᱠ ᱜᱮᱭᱟ, ᱠᱞᱤᱭᱟᱨ᱾ ᱟᱨ ᱱᱤᱛᱚᱜ ᱫᱚ ᱱᱚᱣᱟ ᱥᱟ ᱠᱷᱚᱱ ᱦᱚᱸ ᱯᱮᱭᱟᱧ ᱟᱸᱡᱚᱢᱟᱫ ᱯᱮ ᱛᱟᱵᱚᱱᱟ, ᱱᱚᱣᱟ ᱥᱟ ᱠᱷᱚᱱ ᱦᱚᱸ᱾ ᱱᱤᱛᱚᱜ ᱛᱟᱞᱟ ᱠᱷᱚᱱᱟᱜ, ᱴᱷᱤᱠ ᱜᱮᱭᱟ, ᱛᱟᱞᱟ ᱠᱷᱚᱱ ᱪᱮᱫ ᱞᱮᱠᱟ ᱦᱤᱡᱩᱜᱼᱟ? ᱛᱚ ᱱᱚᱣᱟ ᱪᱮᱫ ᱠᱤᱱ ᱫᱟᱞ ᱠᱮᱫ ᱛᱟᱵᱚᱱᱟ? ᱛᱤᱧ ᱟᱨ ᱱᱚᱣᱟ ᱥᱟᱶ ᱜᱟ᱾ ᱴᱷᱤᱠ ᱜᱮᱭᱟ? ᱛᱤᱧ ᱟᱨ ᱱᱚᱣᱟ ᱜᱟ ᱢᱤᱫ ᱫᱷᱟᱣ ᱮᱢ ᱫᱟᱞ ᱞᱮᱠᱷᱟᱱ ᱛᱤᱧ ᱜᱮ᱾ ᱮᱱᱟᱝ ᱫᱚ ᱛᱤᱧ ᱢᱚᱛᱚᱧ ᱨᱚᱲ ᱞᱮᱫᱼᱟ, ᱱᱚᱣᱟ ᱢᱚᱛᱚᱢ ᱫᱟᱞᱟ, ᱛᱤᱧ, ᱥᱤᱨᱯ ᱛᱤᱧ ᱢᱚᱛᱚ᱾ ᱟᱨ ᱱᱚᱣᱟ ᱥᱟᱶ ᱫᱟᱞᱟ, ᱢᱟᱱᱮ ᱢᱤᱫ ᱫᱷᱟᱣ ᱵᱟᱱᱟᱨᱮᱢ ᱫᱟᱞᱟ, ᱛᱚ ᱛᱤᱧ ᱟᱨ ᱱᱚᱣᱟ ᱜᱟ, ᱛᱚ ᱛᱤᱧ ᱜᱮ᱾ ᱡᱮᱭᱥᱮ ᱟᱸᱡᱚᱢ ᱯᱮ᱾ ᱴᱷᱤᱠ? ᱱᱟᱥᱮᱱᱟᱜ ᱯᱟᱥᱮᱡ ᱵᱟᱹᱧ ᱵᱩᱡᱷᱟᱹᱣ ᱦᱚᱪᱚ ᱫᱟᱲᱮᱭᱟᱯᱮ ᱠᱟᱱᱟ, ᱠᱳᱥᱤᱥ ᱛᱟᱵᱚᱱ ᱯᱮ, ᱛᱷᱚᱲᱟ ᱟᱯᱮ ᱦᱚᱸ ᱚᱸᱰᱮ ᱪᱮᱥᱴᱟᱭ ᱛᱟᱵᱚᱱ ᱯᱮ᱾ ᱢᱤᱫ ᱫᱷᱟᱣ ᱨᱮᱢ ᱫᱟᱞᱟ, ᱢᱮᱱᱠᱷᱟᱱ ᱛᱤᱧ, ᱟᱸᱡᱚᱢ ᱯᱮ᱾ ᱴᱷᱤᱠ? ᱢᱟᱱᱮ ᱱᱚᱣᱟ ᱥᱟᱶ ᱯᱟᱦᱞᱮ ᱫᱟᱞ ᱢᱮ, ᱚᱱᱟ ᱛᱟᱭᱚᱢ ᱛᱷᱚᱲᱟ ᱥᱟ ᱜᱮᱯ ᱟᱲᱟᱜ ᱠᱟᱛᱮ ᱱᱚᱣᱟ ᱫᱟᱞ ᱢᱮ ᱥᱮ᱾ ᱴᱷᱤᱠ ᱜᱮᱭᱟ, ᱠᱳᱥᱤᱥ ᱯᱮ ᱤᱱᱠᱟᱹ ᱜᱮ, ᱢᱟᱱᱮ ᱪᱮᱫ ᱠᱷᱟᱹᱞᱤ ᱛᱟᱵᱚᱱ ᱠᱷᱟᱱ ᱛᱷᱚᱲᱟ ᱠᱳᱥᱤᱥ ᱛᱟᱵᱚᱱ ᱯᱮ᱾ ᱤᱥᱠᱮ ᱵᱟᱫ ᱛᱟᱝ, ᱛᱟᱝ ᱫᱚ ᱱᱚᱣᱟ ᱱᱚᱝᱠᱟ ᱚᱱᱠᱟ ᱚᱥᱟᱨ ᱠᱟᱛᱮ ᱟᱨ ᱱᱚᱣᱟ ᱫᱚ ᱫᱟᱞ ᱠᱟᱛᱮ ᱟᱲᱟᱜ, ᱴᱷᱤᱠ ᱢᱤᱫ ᱫᱷᱟᱣ ᱨᱮ ᱟᱲᱟᱜ ᱫᱟᱵᱚᱱ, ᱧᱮᱞ ᱯᱮ᱾ ᱛᱟᱝ, ᱛᱟᱝ ᱨᱮ ᱟᱣᱟᱡ ᱦᱤᱡᱩᱜ ᱠᱟᱱᱟ, ᱴᱷᱤᱠ ᱜᱮᱭᱟ? ᱛᱟᱝ, ᱡᱮᱭᱥᱮ ᱱᱚᱣᱟ ᱛᱟᱝ ᱟᱨ ᱱᱚᱣᱟ ᱜᱟ, ᱛᱚ ᱪᱮᱫ ᱦᱩᱭᱱᱟ? ᱛᱟᱝ, ᱴᱷᱤᱠ? ᱤᱥᱠᱮ ᱵᱟᱫ ᱪᱮᱫ ᱤᱧ ᱞᱟᱹᱭ ᱞᱮᱫ ᱛᱟᱵᱚᱱᱟ? ᱫᱟᱜ, ᱫᱟᱜ ᱨᱮᱭᱟᱜ ᱵᱚᱦᱩᱛ, ᱢᱟᱱᱮ ᱱᱚᱣᱟ ᱨᱮ ᱡᱚ ᱟᱣᱟᱡ ᱢᱤᱫᱴᱮᱱ ᱢᱮᱱᱟᱜᱼᱟ, ᱫᱟᱜ, ᱛᱚ ᱚᱱᱟ ᱦᱚᱸ ᱛᱩᱢᱫᱟᱜ ᱨᱮ ᱵᱚᱦᱩᱛ ᱡᱟᱹᱥᱛᱤ ᱩᱪᱟᱨᱚᱱ ᱦᱤᱡᱩᱜ ᱠᱟᱱᱟ, ᱴᱷᱤᱠ ᱜᱮᱭᱟ? ᱛᱚ ᱫᱟᱜ ᱨᱮ ᱩᱪᱟᱨᱚᱱ ᱫᱚ ᱪᱮᱫ ᱞᱮᱠᱟ ᱦᱩᱭᱩᱜ ᱠᱟᱱᱟ? ᱢᱤᱫ ᱫᱷᱟᱣ ᱵᱟᱱᱟᱨ ᱫᱟᱵᱟᱣ ᱢᱮ, ᱴᱷᱤᱠ? ᱢᱤᱫ ᱫᱷᱟᱣ ᱨᱮ ᱵᱟᱱᱟᱨ ᱩᱪᱟᱨᱚᱱ, ᱢᱤᱫ ᱫᱷᱟᱣ ᱨᱮ ᱵᱟᱱᱟᱨ ᱫᱟᱵᱟᱣ ᱢᱮ, ᱛᱚ ᱦᱤᱡᱩᱜ ᱠᱟᱱᱟ ᱫᱟᱜ, ᱴᱷᱤᱠ ᱜᱮᱭᱟ? ᱚᱱᱟ ᱨᱮ ᱫᱟᱜ ᱨᱮᱭᱟᱜ ᱟᱣᱟᱡ ᱦᱚᱸ ᱠᱟᱹᱴᱤᱡ ᱦᱤᱡᱩᱜ ᱠᱟᱱᱟ᱾ ᱛᱚ ᱤᱧ ᱦᱚᱸ ᱢᱟᱱᱮ ᱱᱟᱣᱟ ᱦᱚᱲ ᱞᱮᱠᱟ ᱟᱱᱯᱟᱛᱷᱟᱣ ᱤᱧ ᱨᱩᱭᱮᱫᱟ, ᱪᱮᱫ ᱠᱚᱧ ᱞᱟᱹᱭᱮᱫ ᱯᱮᱭᱟ ᱚᱱᱟ ᱨᱮ ᱟᱣᱟᱡ ᱠᱷᱟᱹᱞᱤ ᱩᱰᱩᱝ ᱨᱮ ᱠᱟᱹᱴᱤᱡ ᱠᱳᱥᱤᱥ ᱛᱟᱵᱚᱱ ᱯᱮ, ᱴᱷᱤᱠ ᱜᱮᱭᱟ? ᱡᱮᱭᱥᱮ ᱛᱚ ᱢᱤᱫᱴᱮᱱ ᱨᱩ ᱠᱟᱛᱮ ᱟᱸᱡᱚᱢ ᱟᱯᱮ ᱠᱟᱱ ᱛᱟᱵᱚᱱᱟ, ᱟᱞᱮ ᱵᱳᱠᱟᱨᱳ ᱯᱟᱦᱴᱟ ᱥᱮᱱ ᱡᱚ ᱥᱚᱦᱨᱟᱭ ᱡᱚ ᱠᱚ ᱛᱚᱲᱟᱣᱟ᱾ ᱥᱤᱢᱯᱚᱞᱤ ᱥᱚᱦᱨᱟᱭ ᱛᱮᱜᱮ ᱵᱚᱱ ᱮᱛᱚᱦᱚᱵᱟ, ᱪᱮᱫᱟᱜ ᱥᱮ ᱥᱚᱦᱨᱟᱭ ᱫᱚ ᱛᱷᱚᱲᱟ ᱵᱚᱦᱩᱛ ᱟᱥᱟᱱ ᱜᱮᱭᱟ ᱟᱨ ᱯᱮ ᱨᱩ ᱫᱟᱲᱮᱭᱟᱜ ᱛᱟᱵᱚᱱ ᱜᱮᱭᱟ, ᱴᱷᱤᱠ ᱜᱮᱭᱟ? ᱛᱚ ᱞᱟᱦᱟ ᱥᱮᱫ ᱨᱩ ᱠᱟᱛᱮᱧ ᱟᱸᱡᱚᱢ ᱟᱯᱮ ᱠᱟᱱ ᱛᱟᱵᱚᱱᱟ, ᱴᱷᱤᱠ ᱜᱮᱭᱟ, ᱟᱞᱮ ᱵᱳᱠᱟᱨᱳ ᱯᱟᱦᱴᱟ ᱥᱮᱱ ᱢᱟᱱᱮ ᱥᱚᱦᱨᱟᱭ ᱱᱚᱝᱠᱟ ᱠᱚ ᱛᱚᱲᱟᱣᱟ᱾ ᱛᱚ ᱟᱸᱡᱚᱢ ᱯᱮ, ᱢᱟᱱᱮ ᱡᱚᱧ ᱞᱟᱹᱭ ᱠᱟᱜ ᱯᱮ ᱛᱟᱵᱚᱱᱟ, ᱚᱱᱟᱜᱮ ᱦᱟᱸᱜ ᱢᱟᱱᱮ ᱚᱠᱟ ᱞᱮᱠᱟ ᱩᱪᱪᱟᱨᱚᱱ ᱠᱚ ᱦᱤᱡᱩᱜ ᱠᱟᱱᱟ, ᱴᱷᱤᱠ ᱜᱮᱭᱟ᱾ ᱟᱢ ᱚᱠᱟ ᱡᱟᱭᱜᱟ ᱠᱷᱚᱱ ᱵᱷᱤᱰᱤᱭᱳᱢ ᱧᱮᱞ ᱮᱫᱟ, ᱟᱢ ᱠᱚᱢᱮᱱᱴᱥ ᱠᱟᱛᱮ ᱛᱷᱚᱲᱟ ᱞᱟᱹᱭ ᱛᱟᱵᱚᱱ ᱯᱮ ᱚᱠᱟ ᱡᱟᱭᱜᱟ ᱠᱷᱚᱱ ᱟᱯᱮ ᱯᱮ ᱧᱮᱞ ᱮᱫᱟ ᱢᱮᱱᱛᱮ᱾ ᱟᱨ ᱟᱢ ᱡᱟᱦᱟᱸ ᱡᱟᱭᱜᱟ ᱦᱮᱱᱟᱜ ᱢᱮᱭᱟ, ᱟᱢ ᱡᱟᱦᱟᱸ ᱟᱹᱛᱩ ᱨᱮ ᱦᱮᱱᱟᱜ ᱢᱮᱭᱟ, ᱚᱱᱟ ᱟᱹᱛᱩ ᱨᱮᱭᱟᱜ ᱵᱷᱤᱰᱤᱭᱳ ᱦᱚᱸ ᱤᱧ ᱵᱮᱱᱟᱣ ᱠᱟᱛᱮ ᱤᱧ, ᱱᱚᱰᱮ ᱠᱷᱚᱱ ᱟᱹᱜᱩ ᱠᱟᱛᱮ ᱤᱧ ᱞᱟᱹᱭ ᱯᱮ ᱛᱟᱵᱚᱱᱟ᱾ ᱟᱯᱮ ᱚᱲᱟᱜ ᱫᱩᱲᱩᱵ ᱫᱩᱲᱩᱵ ᱜᱮ ᱟᱯᱮ ᱯᱮ ᱥᱮᱪᱮᱫ ᱫᱟᱲᱮ ᱛᱟᱵᱚᱱᱟ, ᱴᱷᱤᱠ ᱜᱮᱭᱟ᱾ ᱟᱸᱡᱚᱢ ᱛᱟᱵᱚᱱ ᱯᱮ᱾ ᱥᱮ ᱵᱳᱠᱟᱨᱳ ᱯᱟᱦᱴᱟ ᱥᱮᱱ ᱥᱚᱦᱨᱟᱭ ᱨᱮᱭᱟᱜ ᱛᱚᱲᱟᱧ ᱞᱟᱹᱭ ᱠᱮᱫ ᱛᱟᱵᱚᱱᱟ, ᱴᱷᱤᱠ ᱜᱮᱭᱟ, ᱟᱸᱡᱚᱢ ᱯᱮ᱾ ᱴᱷᱤᱠ ᱜᱮᱭᱟ, ᱛᱚ ᱱᱚᱝᱠᱟ ᱟᱞᱮ ᱵᱳᱠᱟᱨᱳ ᱯᱟᱦᱴᱟ ᱥᱮᱱ ᱫᱚ᱾ ᱛᱚ ᱥᱟᱱᱟᱢ ᱡᱟᱭᱜᱟ ᱨᱮ ᱞᱟᱹᱭ ᱯᱮ ᱛᱟᱵᱚᱱ ᱜᱮᱭᱟ ᱦᱟᱸᱜ, ᱦᱮᱸ ᱥᱮ᱾ ᱟᱨ ᱛᱚ ᱡᱟᱫᱟ ᱞᱟᱢᱵᱟ ᱵᱷᱤᱰᱤᱭᱳ ᱫᱚ ᱵᱟᱹᱧ ᱵᱮᱱᱟᱣ ᱛᱟᱵᱚᱱᱟ, ᱴᱷᱤᱠ ᱜᱮᱭᱟ, ᱪᱮᱫᱟᱜ ᱥᱮ ᱟᱯᱮ ᱦᱚᱸ ᱯᱟᱥᱮᱡ ᱵᱳᱨᱤᱝ ᱯᱮ ᱵᱩᱡᱷᱟᱹᱣᱮᱫ ᱛᱟᱵᱚᱱᱟ᱾ ᱛᱚ ᱱᱤᱭᱟᱹ ᱫᱚ ᱤᱧᱟᱹᱜ ᱯᱳᱭᱞᱳ ᱵᱷᱤᱰᱤᱭᱳ ᱠᱟᱱᱟ᱾ ᱟᱨ ᱢᱟ ᱛᱚ ᱱᱚᱣᱟ ᱪᱮᱱᱮᱞ ᱦᱚᱸ, ᱥᱟᱱᱛᱟᱲ ᱟᱠᱷᱲᱟ ᱨᱩ ᱪᱮᱱᱮᱞ ᱞᱟᱭᱤᱠ ᱠᱟᱛᱟ ᱵᱚᱱ ᱯᱮ ᱟᱨ ᱠᱚᱢᱮᱱᱴᱥ ᱦᱚᱸ ᱠᱚᱢᱮᱱᱴᱥ ᱛᱟᱵᱚᱱ ᱯᱮ, ᱴᱷᱤᱠ ᱜᱮᱭᱟ, ᱪᱮᱫᱟᱜ ᱥᱮ ᱱᱚᱣᱟ ᱠᱚ ᱵᱷᱤᱰᱤᱭᱳ ᱟᱯᱮ ᱞᱟᱹᱜᱤᱫ ᱤᱧ ᱵᱮᱱᱟᱣᱮᱫ ᱛᱟᱵᱚᱱᱟ᱾ ᱟᱨ ᱥᱟᱵᱥᱠᱨᱟᱭᱤᱵ ᱠᱟᱛᱮ ᱫᱚᱦᱚ ᱠᱟᱛᱟ ᱵᱚᱱ ᱯᱮ, ᱪᱮᱫᱟᱜ ᱥᱮ ᱟᱵᱚ ᱠᱚ ᱞᱟᱹᱜᱤᱫ ᱠᱟᱱ ᱜᱮᱭᱟ᱾ ᱟᱵᱚ ᱵᱟᱵᱚᱱ ᱟᱹᱠᱤᱞᱚᱜᱼᱟ, ᱟᱵᱚ ᱥᱟᱱᱛᱟᱲ ᱜᱮ ᱵᱟᱵᱚᱱ ᱟᱹᱠᱤᱞᱚᱜᱼᱟ, ᱢᱮᱱᱠᱷᱟᱱ ᱫᱚ ᱚᱠᱚᱭ ᱟᱹᱠᱤᱞᱚᱜᱼᱟ? ᱴᱷᱤᱠ ᱜᱮᱭᱟ, ᱟᱵᱚ ᱜᱚᱡ ᱨᱮᱵᱚᱱ ᱜᱚᱡ ᱪᱟᱞᱟᱜᱼᱟ, ᱢᱮᱱᱠᱷᱟᱱ ᱟᱵᱚᱣᱟᱜ ᱨᱩ ᱨᱟᱦᱟ ᱫᱚ ᱛᱤᱥ ᱦᱚᱸ ᱵᱟᱝ ᱜᱚᱡ ᱪᱟᱞᱟᱜᱼᱟ᱾ ᱡᱟᱦᱟᱸ ᱡᱟᱭᱜᱟ ᱨᱮ ᱡᱮᱞᱮᱠᱟ ᱦᱮᱱᱟᱜ ᱛᱟᱵᱚᱱᱟ, ᱚᱱᱟ ᱞᱮᱠᱟ ᱜᱮ ᱛᱟᱦᱮᱱ ᱛᱟᱵᱚᱱᱟ᱾ ᱚᱱᱟ ᱠᱷᱟᱹᱛᱤᱨ ᱛᱮ ᱥᱟᱵᱥᱠᱨᱟᱭᱤᱵ ᱠᱟᱛᱮ ᱫᱚᱦᱚ ᱠᱟᱛᱟ ᱵᱚᱱ ᱯᱮ, ᱟᱨ ᱡᱮᱭᱥᱮ ᱵᱷᱤᱰᱤᱭᱳ ᱰᱟᱞᱟᱣᱟ, ᱛᱟᱠᱤ ᱥᱟᱱᱟᱢ ᱠᱚ ᱞᱟᱦᱟ ᱨᱮ ᱟᱯᱮ ᱴᱷᱮᱱ ᱱᱚᱣᱟ ᱵᱷᱤᱰᱤᱭᱳ ᱥᱮᱱ ᱫᱟᱲᱮᱭᱟᱜᱼᱟ ᱟᱨ ᱟᱯᱮ ᱯᱮ ᱧᱮᱞ ᱫᱟᱲᱮᱭᱟᱜᱼᱟ᱾ ᱴᱷᱤᱠ ᱜᱮᱭᱟ, ᱛᱷᱚᱲᱟ ᱢᱩᱪᱟᱹᱫ ᱨᱮ ᱟᱯᱮ ᱴᱷᱮᱱ ᱠᱷᱚᱱ ᱱᱤᱭᱟᱹ ᱟᱨᱫᱟᱥ ᱛᱟᱦᱮᱱ ᱛᱤᱧᱟᱹ, ᱱᱚᱣᱟ ᱫᱚ ᱤᱧᱟᱹᱜ ᱯᱳᱭᱞᱳ ᱵᱷᱤᱰᱤᱭᱳ ᱠᱟᱱᱟ, ᱛᱚ ᱠᱟᱹᱴᱤᱡ ᱜᱚᱲᱚ ᱤᱢᱟᱹᱧ ᱛᱟᱵᱚᱱ ᱯᱮ, ᱢᱟᱱᱮ ᱥᱟᱯᱳᱨᱴ ᱤᱧ ᱛᱟᱵᱚᱱ ᱯᱮ ᱛᱷᱚᱲᱟ᱾ ᱟᱨ ᱟᱫᱚ ᱪᱮᱫ ᱤᱧ ᱢᱮᱱᱟ, ᱡᱟᱦᱟᱱ ᱠᱟᱛᱷᱟ ᱠᱚ ᱢᱮᱱᱟᱜ ᱠᱷᱟᱱ ᱢᱟ ᱟᱯᱮ ᱠᱚᱢᱮᱱᱴᱥ ᱨᱮ ᱛᱟᱵᱚᱱ ᱯᱮ᱾ ᱴᱷᱤᱠ ᱜᱮᱭᱟ, ᱛᱚ ᱢᱩᱪᱟᱹᱫ ᱨᱮ ᱢᱟ ᱥᱟᱱᱟᱢ ᱠᱚᱜᱮ ᱥᱟᱹᱜᱩᱱ ᱡᱚᱦᱟᱨ᱾